ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱵᱚᱱ ᱯᱟᱲᱦᱟᱜᱼᱟ ᱡᱩᱨᱤ ᱜᱟᱛᱮᱨ ᱜᱟᱭᱟᱱ ᱨᱮᱱᱟᱜ ᱟᱠᱷᱲᱟ ᱱᱟᱢᱵᱟᱨ 73᱾ ᱱᱚᱰᱮ ᱪᱮᱫ ᱠᱟᱱᱟᱭ, ᱛᱩᱯᱩᱫ ᱨᱮ ᱯᱟᱹᱨᱩᱞ ᱟᱨ ᱢᱟᱱ ᱜᱚᱰᱮᱛ, ᱠᱮᱞᱢᱮᱴ ᱟᱨ ᱥᱤᱫᱟᱢ, ᱦᱚᱨ ᱨᱮ ᱵᱤᱨ ᱯᱟᱨᱟᱱᱤᱠ, ᱦᱚᱨ ᱨᱮ ᱯᱟᱹᱨᱩᱞ ᱟᱨ ᱦᱚᱨ ᱨᱮ ᱥᱟᱹᱞᱤᱢ ᱥᱤᱨᱟᱹᱡᱽ ᱢᱟᱞᱟ᱾ ᱛᱚ ᱱᱩᱠᱩ ᱱᱚᱰᱮ ᱠᱚ ᱧᱟᱯᱟᱢ ᱠᱟᱱᱟ᱾ ᱪᱮᱞᱟ ᱯᱟᱹᱨᱩᱞ ᱟᱨ ᱢᱟᱱ ᱜᱚᱰᱮᱛ ᱛᱩᱯᱩᱫ ᱨᱮ ᱜᱚᱰᱮᱛ ᱦᱟᱨᱟᱵ ᱮᱱᱟᱭ᱾ ᱯᱟᱹᱨᱩᱞ ᱞᱮᱫᱟᱭ, ᱪᱮᱞᱮ ᱵᱮᱥ ᱚᱠᱚᱡ ᱥᱟᱥᱮᱛ ᱮᱢ ᱧᱟᱢ ᱠᱮᱜᱼᱟ᱾ ᱪᱟᱞᱟᱣ ᱮᱱᱟᱭ᱾ ᱥᱤᱫᱟᱹᱢ ᱟᱨ ᱠᱮᱞᱢᱮᱴ ᱛᱩᱯᱩᱫ ᱨᱮ ᱥᱤᱫᱟᱹᱢ ᱦᱟᱨᱟᱵ ᱮᱱᱟᱭ᱾ ᱠᱮᱞᱢᱮᱴ, ᱳ, ᱟᱢ ᱦᱚᱸ ᱵᱮᱥ ᱞᱮᱠᱟ ᱥᱟᱥᱮᱛ ᱮᱢ ᱧᱟᱢ ᱠᱮᱜᱼᱟ᱾ ᱵᱤᱨ ᱯᱟᱨᱟᱱᱤᱠ ᱦᱮᱡ ᱮᱱᱟᱭ᱾ ᱠᱮᱞᱢᱮᱴ, ᱚᱠᱟᱢ ᱫᱟᱹᱲ ᱧᱤᱨ ᱠᱟᱱᱟ? ᱠᱮᱞᱢᱮᱴ, ᱦᱚᱨ ᱠᱷᱚᱱ ᱥᱟᱦᱟᱜ ᱠᱷᱟᱱ ᱥᱟᱦᱟ ᱜᱚᱫᱚᱜ ᱢᱮ, ᱵᱟᱝᱠᱷᱟᱱ ᱞᱟᱝ ᱧᱮᱞᱟᱢ᱾ ᱛᱟᱯᱚᱨᱮ ᱱᱚᱰᱮ ᱚᱱᱠᱟ ᱠᱟᱛᱮᱫ ᱛᱩᱯᱩᱫ ᱨᱮ ᱡᱟᱦᱟᱸ ᱞᱮᱫᱟᱭ, ᱛᱩᱯᱩᱫ ᱨᱮ ᱠᱮᱞᱢᱮᱴ ᱦᱟᱨᱟᱵ ᱮᱱᱟᱭ, ᱦᱮᱸ ᱥᱮ᱾ ᱤᱱᱟᱹ ᱯᱚᱨᱮ ᱵᱤᱨ ᱯᱟᱨᱟᱱᱤᱠ ᱪᱮᱫ ᱮ ᱞᱟᱹᱭᱫᱟ? ᱛᱟᱯᱚᱨ ᱯᱟᱹᱨᱩᱞ ᱮ ᱦᱤᱡᱩᱜ ᱠᱟᱱᱟ᱾ ᱯᱟᱹᱨᱩᱞ ᱦᱮᱡ ᱮᱱᱟᱭ, ᱞᱮᱞᱦᱟ ᱱᱤᱛ ᱵᱮᱥ ᱚᱠᱚᱡ ᱥᱟᱯᱲᱟᱜ ᱢᱮ᱾ ᱵᱤᱨ ᱯᱟᱨᱟᱱᱤᱠ, ᱥᱟᱯᱲᱟᱣ ᱜᱮ ᱢᱤᱱᱟᱹᱧᱟ᱾ ᱛᱩᱯᱩᱫ ᱨᱮ ᱯᱟᱹᱨᱩᱞ ᱮ ᱦᱟᱨᱟᱣ ᱮᱱᱟ᱾ ᱢᱮᱱᱫᱚ ᱵᱤᱨ ᱯᱟᱨᱟᱱᱤᱠ ᱴᱷᱮᱱ ᱯᱟᱹᱨᱩᱞ ᱟᱨ ᱠᱮᱞᱢᱮᱴ ᱠᱤᱱ ᱱᱟᱨᱟᱡᱽ ᱮᱱᱟ᱾ ᱛᱟᱯᱚᱨᱮ ᱥᱟᱹᱞᱤᱢ ᱦᱮᱡ ᱮᱱᱟᱭ, ᱯᱟᱨᱟᱱᱤᱠ ᱱᱤᱛ ᱦᱚᱸ ᱵᱟᱧᱪᱟᱣ ᱜᱮ ᱢᱮᱱᱟᱢᱟ? ᱵᱤᱨ ᱯᱟᱨᱟᱱᱤᱠ, ᱫᱟᱲᱮ ᱢᱮᱱᱟᱜ ᱠᱷᱟᱱ ᱫᱟᱲᱮ ᱞᱟᱜᱟᱣ ᱢᱮ, ᱵᱟᱝᱠᱷᱟᱱ ᱯᱟᱹᱨᱩᱞ ᱯᱟᱸᱡᱟᱭᱮᱢ᱾ ᱛᱩᱯᱩᱫ ᱨᱮ ᱵᱤᱨ ᱯᱟᱨᱟᱱᱤᱠ ᱦᱟᱨᱟᱣ ᱮᱱᱟᱭ, ᱥᱟᱹᱞᱤᱢ ᱪᱟᱞᱟᱣ ᱮᱱᱟᱭ᱾ ᱛᱟᱯᱚᱨᱮ ᱥᱤᱨᱟᱡᱽ ᱦᱮᱡ ᱠᱟᱛᱮ ᱪᱮᱫ ᱢᱮᱱᱫᱟᱭ, ᱤᱥ, ᱪᱮᱫ ᱤᱧ ᱪᱤᱠᱟᱹ ᱠᱮᱜᱼᱟ? ᱵᱟᱹᱵᱩ ᱠᱮᱞᱢᱮᱴ, ᱵᱟᱹᱵᱩ ᱯᱟᱹᱨᱩᱞ, ᱵᱟᱱᱟ ᱦᱚᱲ ᱵᱤᱱ ᱫᱟᱱᱟᱝ ᱮᱱᱟ ᱵᱟᱹᱭᱨᱤ ᱛᱤᱨᱮ᱾ ᱟᱫᱚ ᱚᱠᱚᱭ ᱦᱚᱸ ᱵᱟᱝᱜᱤᱧ ᱵᱟᱧᱪᱟᱣ ᱫᱟᱲᱮᱭᱟᱜ ᱠᱮᱭᱟ᱾ ᱤᱥ, ᱵᱟᱹᱵᱩ ᱢᱤᱞᱚᱱ ᱟᱨ ᱥᱟᱹᱞᱤᱢ ᱠᱤᱱ ᱚᱠᱟᱭᱮᱱᱟ? ᱩᱠᱩᱨ ᱱᱚᱰᱮ ᱦᱚᱸ ᱵᱟᱹᱱᱩᱜ ᱠᱤᱱᱟ᱾ ᱦᱟᱯᱮ ᱥᱮ ᱯᱟᱱᱛᱮ ᱞᱮᱠᱤᱱ ᱜᱤᱧ᱾ ᱪᱟᱞᱟᱣ ᱮᱱᱟᱭ᱾ ᱛᱟᱯᱚᱨᱮ ᱥᱟᱹᱞᱤᱢ ᱦᱮᱡ ᱮᱱᱟᱭ, ᱚᱠᱟ ᱥᱮᱫ ᱛᱤᱧ ᱧᱤᱨ ᱯᱟᱨᱚᱢᱚᱜᱼᱟ? ᱦᱮᱸ, ᱥᱟᱱᱟᱢ ᱯᱟᱲᱟ ᱪᱤᱠᱟᱹ ᱟᱠᱟᱱᱟ ᱡᱮ ᱜᱚᱴᱟ ᱠᱚ ᱮᱥᱮᱫ ᱟᱠᱟᱫᱮᱭᱟ᱾ ᱦᱮᱸ, ᱤᱱᱟᱹ ᱯᱚᱨᱮ ᱱᱚᱰᱮ ᱯᱟᱥᱮᱫ ᱠᱷᱚᱱ ᱠᱚ ᱮᱥᱮᱫ ᱠᱮᱫ ᱞᱮᱭᱟ᱾ ᱵᱟᱹᱵᱩ ᱵᱤᱨ ᱫᱤᱥᱚᱢ ᱦᱚᱲ, ᱟᱹᱰᱤ ᱠᱚ ᱫᱟᱲᱮ ᱟᱠᱟᱱᱟ, ᱟᱫᱚ ᱵᱟᱝᱞᱮ ᱯᱟᱨᱚᱢ ᱫᱟᱲᱮᱭᱟᱠᱚᱣᱟ᱾ ᱦᱮᱸ ᱥᱮ? ᱱᱚᱰᱮ ᱛᱟᱦᱚᱞᱮ ᱱᱩᱠᱩ ᱠᱚ ᱪᱤᱠᱟᱹᱜ ᱠᱟᱱᱟ, ᱵᱤᱨ ᱫᱤᱥᱚᱢ ᱦᱚᱲ ᱠᱚ ᱫᱟᱲᱮᱭ ᱠᱟᱱᱟ, ᱠᱷᱟᱹᱯᱟᱹᱨᱤ ᱵᱟᱝ ᱠᱚ ᱫᱟᱲᱮᱭᱟᱠᱚ ᱠᱟᱱᱟ, ᱟᱹᱰᱤ ᱠᱚ ᱫᱟᱲᱮ ᱟᱠᱟᱱᱟ, ᱟᱫᱚ ᱵᱟᱝᱞᱮ ᱫᱟᱨᱟᱢ ᱫᱟᱲᱮᱭᱟᱠᱚᱣᱟ᱾ ᱢᱟᱞᱟ ᱦᱮᱡ ᱮᱱᱟᱭ, ᱟᱢ ᱵᱟᱝᱭᱟ ᱚᱠᱟᱭ ᱧᱤᱨ ᱮᱱᱟ? ᱥᱟᱞᱤᱢ, ᱢᱟᱹᱭ, ᱤᱧᱟᱹᱜ ᱠᱟᱛᱷᱟ ᱟᱸᱡᱚᱢ ᱢᱮ᱾ ᱢᱟᱞᱟ, ᱪᱮᱫ? ᱟᱢᱟᱜ ᱠᱟᱛᱷᱟ ᱤᱧᱤᱧ ᱟᱸᱡᱚᱢᱟ ᱥᱮ ᱤᱧᱟᱹᱜ ᱠᱟᱛᱷᱟ ᱟᱢᱮᱢ ᱟᱸᱡᱚᱢᱟ? ᱱᱤᱛ ᱦᱚᱸ ᱱᱚᱣᱟ ᱡᱩᱞᱩᱜ ᱠᱟᱱ ᱥᱟᱹᱨᱫᱤ ᱥᱮᱸᱜᱮᱞ ᱞᱚᱴᱟ ᱫᱟᱜ ᱛᱮ ᱛᱤᱨᱯᱤᱫ ᱤᱬᱤᱡ ᱥᱟᱱᱟ ᱠᱟᱱᱟ᱾ ᱛᱩᱯᱩᱫ ᱨᱮ ᱥᱟᱞᱤᱢ ᱦᱟᱨᱟᱵ ᱮᱱᱟᱭ, ᱢᱟᱞᱟ ᱵᱟᱧᱪᱟᱣ ᱮᱱᱟᱭ᱾ ᱢᱟᱞᱟ ᱪᱟᱞᱟᱣ ᱮᱱᱟᱭ, ᱦᱮᱸ, ᱵᱟᱧᱪᱟᱣ ᱮᱱᱟᱭ, ᱢᱟᱞᱟᱭ ᱪᱟᱞᱟᱣ ᱮᱱᱟ᱾ ᱤᱱᱟᱹ ᱯᱚᱨᱮ ᱦᱮᱡ ᱮᱱᱟ ᱟᱠᱷᱲᱟ ᱱᱟᱢᱵᱟᱨ 74᱾ ᱛᱚ, ᱚᱱᱟ ᱞᱮᱠᱟᱛᱮ ᱱᱚᱰᱮ ᱛᱩᱯᱩᱫ ᱴᱟᱹᱯᱤᱫ ᱡᱟᱦᱟᱸ ᱠᱚ ᱧᱮᱞᱚᱜ ᱠᱟᱱᱟ, ᱟᱠᱷᱲᱟ ᱱᱚᱰᱮ ᱠᱚ ᱪᱤᱠᱟᱹᱜ ᱠᱟᱱᱟ, ᱛᱩᱯᱩᱫ ᱠᱟᱱᱟ ᱠᱚ ᱟᱨ ᱠᱚ ᱦᱟᱨᱟᱜ ᱠᱟᱱᱟ ᱠᱚ ᱟᱨ ᱠᱚ ᱫᱟᱹᱲ ᱠᱟᱱᱟ ᱥᱮ ᱱᱚᱝᱠᱟ ᱠᱚ ᱜᱩᱯᱩᱪᱚᱜ ᱠᱟᱱᱟ᱾ ᱛᱚ, ᱤᱱᱟᱹ ᱯᱚᱨᱮ 74 ᱱᱚᱢᱵᱚᱨ ᱟᱠᱷᱲᱟ ᱨᱮ ᱪᱮᱫ ᱢᱮᱱᱮᱫ ᱠᱟᱱᱟ, ᱥᱤᱨᱟᱹᱡᱽ ᱛᱩᱯᱩᱫ ᱴᱟᱺᱰᱤ ᱨᱮ ᱵᱷᱟᱵᱽᱱᱟᱜ ᱠᱟᱱᱟᱭ᱾ ᱦᱮᱸ, ᱥᱤᱨᱟᱹᱡᱽ ᱨᱟᱡᱟ, ᱢᱮᱱ ᱫᱟᱹᱱᱢᱤ ᱨᱟᱡᱟ, ᱛᱩᱯᱩᱫ ᱴᱟᱺᱰᱤ ᱨᱮ ᱵᱷᱟᱵᱽᱱᱟᱜ ᱠᱟᱱᱟᱭ᱾ ᱥᱤᱨᱡᱚᱱᱤᱭᱟᱹ, ᱥᱟᱹᱨᱤᱜᱮ ᱟᱢ ᱫᱚ ᱟᱹᱰᱤ ᱜᱮᱢ ᱦᱟᱦᱟᱲᱟᱜᱼᱟ᱾ ᱚᱠᱚᱭ ᱫᱚ ᱞᱩᱛᱩᱨ ᱵᱟᱝ ᱮᱢ ᱠᱟᱛᱮᱫ ᱨᱮᱦᱚᱸ ᱟᱞᱟᱝ ᱛᱮᱢ ᱟᱸᱡᱚᱢ ᱦᱚᱪᱚ ᱮᱭᱟ᱾ ᱚᱠᱚᱭ ᱫᱚ ᱢᱮᱫ ᱛᱮᱢ ᱟᱸᱡᱚᱢ ᱦᱚᱪᱚᱭᱮᱭᱟ, ᱚᱠᱚᱭ ᱫᱚ ᱡᱟᱸᱜᱟ ᱛᱮᱢ ᱟᱸᱡᱚᱢ ᱦᱚᱪᱚᱭᱮᱭᱟ, ᱮᱱ ᱨᱮᱦᱚᱸ ᱟᱡᱟᱜ ᱫᱤᱱᱟᱹᱢ ᱠᱟᱹᱢᱤ ᱞᱟᱹᱜᱤᱫ ᱢᱮᱫ ᱞᱩᱛᱩᱨ ᱮᱢ ᱵᱩᱥᱟᱹᱲᱟᱭᱟ᱾ ᱟᱹᱜᱤᱞ ᱥᱟᱠᱮᱛ, ᱟᱢᱟᱜ ᱮᱦᱚᱵ ᱢᱩᱪᱟᱹᱫ ᱵᱟᱝ ᱛᱮᱵᱟ ᱠᱚᱜᱼᱟ᱾ ᱟᱨ ᱪᱮᱫ ᱤᱧ ᱪᱤᱠᱟᱹᱭᱟ? ᱱᱚᱣᱟ ᱫᱷᱟᱹᱨᱛᱤ ᱯᱩᱨᱤ ᱨᱮ ᱛᱟᱦᱮᱸ ᱠᱟᱛᱮᱫ ᱦᱚᱱ ᱦᱚᱯᱚᱱ ᱡᱚᱛᱚ ᱠᱚ ᱜᱚᱡ ᱢᱩᱪᱟᱹᱫ ᱮᱱᱟ᱾ ᱚᱠᱚᱭᱟᱜ ᱢᱮᱫ ᱟᱦᱞᱟ ᱧᱮᱞ ᱠᱟᱛᱤᱧ ᱛᱟᱦᱮᱱᱟ? ᱤᱧ ᱟᱹᱜᱤᱞ ᱥᱟᱠᱮᱛ ᱪᱮᱫ ᱠᱩᱲᱦᱟᱹ ᱫᱷᱩᱢ ᱛᱮᱧ ᱫᱷᱩᱸᱫᱤ ᱠᱟᱱᱟ? ᱪᱮᱫ ᱦᱚᱸ ᱵᱟᱝᱜᱤᱧ ᱧᱮᱞ ᱧᱟᱢᱮᱫ ᱫᱚ᱾ ᱠᱟᱹᱡ ᱠᱟᱹᱡ ᱛᱮ ᱡᱚᱛᱚᱣᱟᱜ ᱢᱮᱫ ᱠᱷᱚᱱ ᱫᱟᱱᱟᱝ ᱤᱫᱤᱭᱮᱫᱼᱟ᱾ ᱟᱹᱜᱤᱞ ᱥᱟᱠᱮᱛ, ᱪᱮᱫ ᱠᱟᱹᱭ ᱨᱮᱱᱟᱝ ᱥᱟᱨ ᱛᱮᱢ ᱛᱩᱧᱤᱧ ᱠᱟᱱᱟ? ᱧᱤᱫᱟᱹ ᱪᱟᱸᱫᱚ, ᱫᱟᱭᱟ ᱟᱹᱧ ᱢᱮ, ᱟᱢᱟᱜ ᱧᱤᱫᱟᱹ ᱥᱩᱛᱟᱹᱢ ᱵᱟᱹᱭᱥᱟᱹᱣ ᱵᱟᱹᱭᱛᱮ ᱥᱟᱢᱴᱟᱣᱟᱹᱧ ᱢᱮ᱾ ᱛᱟᱨᱯᱚᱨᱮ ᱠᱟᱲᱟᱝ ᱫᱩᱵᱲᱟᱹᱝ ᱠᱟᱛᱮᱫ ᱪᱟᱞᱟᱣ ᱮᱱᱟᱭ, ᱠᱟᱲᱟᱝ ᱫᱩᱲᱩᱵ ᱠᱟᱛᱮᱫ ᱪᱟᱞᱟᱣ ᱮᱱᱟᱭ ᱥᱤᱨᱟᱡᱽ᱾ ᱦᱮᱸ, ᱛᱚ ᱠᱟᱲᱟᱝ ᱫᱩᱲᱩᱵ ᱠᱟᱛᱮᱫ ᱥᱤᱨᱟᱡᱽ ᱮ ᱪᱟᱞᱟᱣ ᱮᱱᱟ᱾ ᱤᱱᱟᱹ ᱯᱚᱨᱮ 75 ᱱᱟᱢᱵᱟᱨ ᱟᱠᱷᱲᱟ ᱨᱮ ᱪᱮᱫ ᱮ ᱢᱮᱱᱮᱫ ᱠᱟᱱᱟ, ᱡᱮ 75 ᱱᱟᱢᱵᱟᱨ ᱟᱠᱷᱲᱟ ᱨᱮ ᱪᱮᱫ ᱠᱟᱱᱟᱭ ᱱᱚᱰᱮ, ᱢᱟᱞᱟ ᱮᱠᱞᱟ ᱨᱮ ᱩᱱ ᱡᱚᱠᱷᱚᱡ ᱢᱤᱞᱚᱱ, ᱢᱤᱦᱤᱨ, ᱪᱟᱱᱫᱟᱱ ᱟᱨ ᱥᱤᱨᱟᱡᱽ ᱠᱚ ᱦᱤᱡᱩᱜᱼᱟ᱾ ᱢᱟᱞᱟ ᱮᱠᱞᱟ ᱨᱮ ᱱᱚᱣᱟ ᱫᱷᱩᱲᱤ ᱫᱷᱟᱹᱨᱛᱤ ᱚᱛ ᱨᱮ ᱫᱟᱹᱱᱢᱤ ᱠᱚᱣᱟᱜ ᱦᱤᱥᱠᱟᱹ ᱦᱚᱞᱚᱝ ᱱᱟᱭᱚᱵ ᱨᱚᱯᱚᱲ ᱥᱟᱦᱟᱵ ᱠᱟᱛᱮᱫ ᱥᱩᱞᱩᱠ ᱥᱟᱯᱟᱛᱮ ᱛᱟᱦᱮᱱ ᱞᱟᱹᱜᱤᱫ ᱤᱧ ᱨᱤᱠᱟᱹᱭᱟ, ᱢᱮᱱᱠᱷᱟᱱ ᱚᱱᱟ ᱦᱚᱸ ᱵᱟᱝ ᱜᱟᱱᱚᱜ ᱠᱟᱱᱟ᱾ ᱦᱮᱸᱥᱮ? ᱵᱟᱝ ᱜᱟᱱᱚᱜ ᱠᱟᱱᱟ᱾ ᱢᱤᱞᱚᱱᱮ ᱢᱮᱱᱮᱫ ᱠᱟᱱᱟ, ᱦᱮᱡ ᱮᱱᱟᱭ ᱪᱮᱞᱮ ᱢᱟᱹᱭ ᱢᱟᱞᱟ, ᱟᱹᱰᱤ ᱥᱟᱺᱜᱤᱧ ᱮᱢ ᱧᱤᱨ ᱦᱮᱡ ᱮᱱ ᱫᱚ᱾ ᱢᱟᱞᱟ, ᱟᱢ ᱯᱟᱹᱯᱤ ᱱᱩᱱ ᱥᱟᱺᱜᱤᱧ ᱦᱚᱸᱢ ᱯᱟᱸᱡᱟ ᱟᱠᱟᱫᱤᱧᱟ? ᱢᱤᱞᱚᱱ, ᱪᱮᱫᱟᱜ ᱵᱟᱝᱟ? ᱛᱚ ᱢᱤᱦᱤᱨ ᱦᱮᱡ ᱮᱱᱟᱭ, ᱢᱤᱞᱚᱱ ᱡᱟᱱᱟᱢ ᱦᱚᱯᱚᱱ ᱢᱮᱱᱛᱮ ᱡᱟᱱᱟᱢ ᱟᱭᱳ ᱮᱢ ᱡᱟᱱᱟᱢ ᱞᱮᱫ, ᱢᱮᱱᱠᱷᱟᱱ ᱱᱩᱭ ᱵᱷᱟᱹᱭ ᱜᱤᱫᱽᱨᱟᱹ ᱪᱤᱠᱟᱹᱭᱮᱱᱟᱭ? ᱜᱤᱫᱽᱨᱟᱹ ᱵᱟᱹᱜᱤ ᱠᱟᱛᱮ ᱧᱤᱨ ᱡᱚᱝ ᱢᱮ᱾ ᱢᱤᱞᱚᱱᱮ ᱢᱮᱱᱮᱫ ᱠᱟᱱᱟ, ᱢᱤᱦᱤᱨ, ᱚᱱᱟ ᱠᱚᱫᱚ ᱵᱟᱝ ᱥᱤᱠᱷᱟᱹᱣ ᱯᱟᱲᱦᱟᱣ ᱦᱩᱭᱩᱜᱼᱟ, ᱦᱮᱸ ᱥᱮ? ᱛᱚ ᱥᱤᱠᱷᱟᱹᱣ ᱯᱟᱲᱦᱟᱣ ᱵᱟᱝ ᱦᱩᱭᱩᱜᱼᱟ᱾ ᱟᱨ ᱛᱩᱯᱩᱫ ᱨᱮ ᱢᱤᱦᱤᱨᱮ ᱦᱟᱨᱟᱣ ᱮᱱᱟᱭ᱾ ᱢᱤᱞᱚᱱ, ᱪᱮᱞᱮ ᱱᱤᱛ ᱫᱚ ᱚᱠᱚᱭᱟᱜ ᱟᱹᱛ ᱨᱮ ᱚᱠᱚᱭ? ᱪᱟᱸᱫᱟᱱ ᱦᱮᱡ ᱮᱱᱟᱭ, ᱤᱧᱟᱹᱜ ᱟᱹᱛ ᱨᱮ ᱟᱢ᱾ ᱛᱩᱯᱩᱫ ᱨᱮ ᱢᱤᱞᱚᱱᱮ ᱦᱟᱨᱟᱵ ᱮᱱᱟ᱾ ᱢᱟᱞᱟ ᱪᱟᱸᱫᱟᱱᱟᱜ ᱡᱟᱸᱜᱟ ᱥᱟᱵ ᱠᱟᱛᱮᱫ ᱜᱚᱰ ᱛᱟᱨᱟᱣᱟᱭᱟᱭ᱾ ᱪᱟᱸᱫᱟᱱ ᱥᱟᱵ ᱨᱟᱠᱟᱵᱮᱭᱟᱭ᱾ ᱢᱤᱞᱚᱱ, ᱤᱭᱟᱹ ᱠᱟᱹᱭ ᱨᱮᱱᱟᱜ ᱠᱩᱲᱟᱹᱭᱤᱧ ᱧᱟᱢᱟᱱᱟ᱾ ᱵᱟᱹᱲᱤᱡ ᱵᱟᱹᱲᱛᱤ ᱵᱟᱹᱲᱤᱡ ᱩᱭᱦᱟᱹᱨ ᱞᱟᱜᱼᱟ᱾ ᱫᱟᱫᱟ ᱪᱟᱸᱫᱟᱱ ᱵᱟᱲᱮ ᱤᱛᱟᱹ ᱦᱚᱯᱚᱱ ᱦᱚᱯᱚᱱ ᱜᱮ ᱛᱟᱦᱮᱸ ᱠᱟᱱᱟ, ᱢᱮᱱᱠᱷᱟᱱ ᱚᱢᱚᱱ ᱠᱟᱛᱮ ᱥᱮᱬᱟ ᱞᱮᱱᱠᱷᱟᱱ ᱟᱹᱰᱤ ᱜᱟᱹᱦᱤᱨ ᱨᱮᱦᱮᱫ ᱮ ᱟᱹᱛᱤᱧᱟ᱾ ᱡᱟᱦᱟᱸ ᱛᱤᱱᱟᱹᱜ ᱦᱚᱭ ᱵᱟᱹᱨᱰᱩ ᱨᱮᱦᱚᱸ ᱵᱟᱝ ᱮ ᱛᱚᱲᱮᱡ ᱠᱮᱭᱟ᱾ ᱟᱹᱰᱤ ᱢᱟᱨᱟᱝ ᱫᱟᱨᱮ ᱪᱟᱢᱯᱟᱲᱟᱜᱼᱟ, ᱨᱟᱹᱥᱠᱟᱹ ᱜᱮ ᱪᱟᱢᱯᱟᱲᱚᱜᱼᱟ, ᱨᱟᱹᱥᱠᱟᱹ ᱜᱮ, ᱨᱟᱹᱥᱠᱟᱹ ᱜᱮ, ᱨᱟᱹᱥᱠᱟᱹ ᱜᱮ ᱰᱟᱹᱨ ᱨᱮ ᱟᱵ ᱠᱟᱛᱮ ᱪᱮᱬᱮ ᱠᱚ ᱨᱟᱜ ᱥᱚᱲᱚᱨ ᱡᱚᱝᱟ, ᱟᱥᱨᱟ ᱠᱚ ᱥᱟᱵ ᱡᱚᱝᱟ᱾ ᱚᱱᱠᱟ ᱜᱮ ᱫᱟᱫᱟ ᱟᱹᱵᱤᱱᱟᱜ ᱟᱥᱨᱟ ᱩᱢᱩᱞ ᱨᱮᱜᱮ ᱵᱚᱭᱦᱟ ᱵᱚᱠᱚᱭᱟᱜ ᱞᱤᱧ ᱵᱟᱹᱜᱤᱭᱟᱫ ᱠᱚᱣᱟ᱾ ᱫᱟᱫᱟ, ᱟᱨ ᱢᱤᱫ ᱠᱟᱛᱷᱟ ᱟᱹᱵᱤᱱ ᱴᱷᱮᱱ ᱞᱤᱧ ᱱᱮᱦᱚᱨ ᱟᱨᱫᱟᱥ ᱮᱭᱟ, ᱱᱮ ᱛᱟᱹᱵᱤᱱ ᱯᱟᱛᱟᱞ ᱵᱟᱹᱲᱤ ᱵᱟᱫᱚᱢ ᱟᱹᱵᱤᱱᱟᱜ ᱰᱷᱚᱸᱜᱟ ᱨᱮ ᱟᱹᱵᱤᱱ ᱜᱮ ᱞᱟᱹᱣᱲᱤᱭᱟᱹ ᱛᱟᱦᱮᱸ ᱠᱟᱛᱮᱫ ᱩᱞᱟᱹᱴ ᱠᱟᱪᱷᱟᱲ ᱠᱟᱜ ᱫᱟᱜ ᱵᱟᱫᱚᱢ ᱛᱮ ᱰᱷᱟᱠᱟ ᱥᱟᱦᱟᱭ ᱵᱤᱱ ᱟᱨ ᱥᱮᱱᱚᱜ ᱵᱤᱱ ᱢᱩᱠᱟᱹᱢ ᱦᱟᱹᱵᱤᱡ᱾ ᱟᱨ ᱢᱤᱫ ᱠᱟᱛᱷᱟ, ᱥᱮᱫᱟᱭ ᱞᱮᱠᱟᱜᱮ ᱨᱟᱹᱥᱠᱟᱹ ᱫᱚᱨᱭᱟ ᱨᱮ ᱩᱱᱩᱢ ᱮᱱᱮᱡ ᱵᱤᱱ, ᱩᱱᱩᱢ ᱮᱱᱮᱡ ᱵᱤᱱ᱾ ᱵᱟᱝᱞᱤᱧ ᱛᱟᱲᱟᱢ ᱟᱠᱟᱫᱼᱟ ᱵᱟᱹᱲᱤᱡ ᱦᱚᱨᱛᱮ, ᱜᱚᱡ ᱮᱱᱟᱭ᱾ ᱛᱚ ᱱᱚᱰᱮ ᱩᱱᱤ ᱦᱚᱸ ᱢᱩᱪᱟᱹᱫ ᱠᱟᱛᱷᱟ ᱱᱚᱰᱮ ᱢᱮᱱ ᱠᱟᱛᱮ ᱜᱮ ᱩᱱᱤ ᱫᱚᱭ ᱜᱚᱡ ᱮᱱᱟ᱾ ᱛᱟᱯᱚᱨᱮ ᱪᱟᱸᱫᱟᱱ ᱪᱮᱫ ᱮ ᱢᱮᱱᱮᱫ ᱠᱟᱱᱟ? ᱪᱟᱸᱫᱟᱱ ᱞᱟᱹᱭᱫᱟ, ᱵᱟᱹᱵᱩ ᱢᱤᱞᱚᱱ, ᱤᱠᱟᱹ ᱠᱟᱜ ᱢᱤᱭᱟᱹᱧ, ᱤᱥ ᱵᱟᱹᱜᱤᱭᱟᱫ ᱞᱮᱭᱟᱢ ᱢᱤᱦᱤᱨ, ᱩᱦ, ᱟᱫᱚ ᱵᱟᱝ ᱤᱧ ᱵᱟᱧᱪᱟᱜᱼᱟ ᱵᱟᱹᱵᱩ ᱪᱟᱸᱫᱟᱱ, ᱟᱥᱤᱥ ᱟᱹᱵᱤᱱ ᱠᱟᱹᱱᱟᱹᱧ, ᱟᱹᱵᱤᱱ ᱜᱮ ᱥᱩᱯᱩᱨ ᱡᱩᱯᱩᱨ ᱛᱚᱯᱚᱞ ᱵᱟᱲᱮ ᱛᱟᱦᱮᱸ ᱠᱚᱜ ᱵᱤᱱ, ᱡᱩᱨᱤ ᱜᱟᱛᱮ ᱡᱟᱭᱡᱩᱜᱽ ᱞᱟᱹᱜᱤᱫ, ᱩᱦ, ᱟᱫᱚ ᱵᱟᱝᱜᱤᱧ ᱵᱟᱧᱪᱟᱜᱼᱟ᱾ ᱢᱤᱦᱤᱨ ᱦᱚᱸ ᱠᱤᱱᱛᱩ ᱢᱩᱪᱟᱹᱫ ᱱᱚᱰᱮ ᱜᱮ ᱱᱩᱭ ᱦᱚᱸᱭ ᱪᱤᱠᱟᱹᱜ ᱠᱟᱱᱟ, ᱢᱩᱪᱟᱹᱫᱚᱜ, ᱜᱩᱡᱩᱜ ᱠᱟᱱᱟᱭ᱾ ᱛᱚ ᱪᱟᱸᱫᱟᱱ, ᱢᱤᱦᱤᱨ, ᱚᱱᱠᱟᱱ ᱠᱟᱛᱷᱟ ᱟᱞᱚᱢ ᱢᱮᱱᱟ, ᱫᱮᱞᱟ ᱵᱚᱱ ᱡᱟᱱᱟᱢ ᱟᱹᱛᱩ ᱫᱤᱥᱚᱢ ᱛᱮ᱾ ᱢᱤᱦᱤᱨ, ᱦᱳᱭ, ᱫᱮᱞᱟ ᱵᱚᱱ ᱟᱹᱵᱤᱱ ᱨᱤᱱ ᱟᱭᱳ ᱵᱟᱵᱟ ᱴᱷᱮᱱ, ᱟᱹᱵᱤᱱ ᱧᱟᱢ ᱞᱟᱹᱜᱤᱫ ᱫᱷᱟᱹᱨᱛᱤ ᱢᱮᱱᱟᱜ ᱞᱤᱧᱟ, ᱫᱮᱞᱟ ᱵᱚᱱ ᱥᱤᱸᱜᱮ ᱫᱤᱥᱚᱢ ᱡᱟᱱᱟᱢ ᱟᱹᱛᱩ ᱫᱤᱥᱚᱢ ᱛᱮ᱾ ᱟᱫᱚ ᱟᱹᱛᱩ ᱫᱤᱥᱚᱢ ᱫᱚᱠᱚ ᱨᱩᱣᱟᱹᱲ ᱦᱮᱡ ᱠᱟᱱᱟ᱾ ᱪᱟᱸᱫᱟᱱ, ᱦᱳᱭ, ᱫᱮᱞᱟ ᱵᱚᱱ ᱢᱟᱞᱟ, ᱪᱟᱸᱫᱟᱱ, ᱢᱤᱦᱤᱨ ᱪᱟᱞᱟᱣ ᱮᱱᱟ ᱠᱚ᱾ ᱟᱨ ᱥᱤᱨᱟᱹᱡᱽ ᱦᱮᱡ ᱮᱱᱟᱭ, ᱢᱤᱞᱚᱱ ᱟᱫᱷᱲᱟᱣ ᱮᱭᱟᱭ, ᱤᱥ, ᱚᱠᱚᱭ ᱪᱮᱫ ᱮ ᱪᱤᱠᱟᱹ ᱟᱠᱟᱱᱟ? ᱵᱟᱹᱵᱩ ᱢᱤᱞᱚᱱ, ᱟᱢ ᱠᱟᱱ ᱜᱮᱭᱟᱢ ᱯᱟᱞᱮᱫ, ᱵᱟᱝᱜᱤᱧ ᱩᱨᱩᱢ ᱫᱟᱲᱮᱭᱟᱢ ᱠᱟᱱ ᱜᱮᱭᱟ᱾ ᱪᱮᱫ ᱠᱟᱹᱭ ᱜᱩᱱᱦᱟᱹ ᱫᱷᱩᱱ ᱛᱮᱛᱚᱧ ᱫᱷᱩᱱ ᱟᱠᱟᱱᱟ᱾ ᱦᱮᱸ ᱥᱮ, ᱱᱚᱰᱮ ᱥᱤᱨᱟᱹᱡᱽ ᱮ ᱢᱮᱱᱮᱫ ᱠᱟᱱᱟ᱾ ᱛᱚ ᱫᱷᱩᱱ ᱟᱠᱟᱱᱟ᱾ ᱠᱟᱹᱡ ᱠᱤᱪᱠᱟᱹᱭᱫᱟᱭ, ᱠᱟᱹᱡ ᱞᱟᱹᱭᱫᱟᱭ, ᱵᱟᱝ ᱤᱧ ᱧᱮᱞ ᱩᱨᱩᱢ ᱫᱟᱲᱮᱭᱟᱢ ᱠᱟᱱᱟ ᱵᱟᱹᱵᱩ, ᱵᱮᱨᱮᱫ ᱢᱮᱥᱮᱭᱟ, ᱚᱠᱚᱭ ᱠᱟᱱᱟᱢ? ᱩᱦ ᱢᱮᱱ, ᱵᱟᱨ ᱥᱳᱲᱳᱜ ᱢᱮ, ᱵᱟᱝᱠᱷᱟᱱ ᱧᱮᱞᱟᱢ ᱱᱚᱣᱟ ᱢᱮᱫ ᱟᱫᱚ ᱵᱟᱝ ᱤᱧ ᱫᱚᱦᱚᱭᱟ᱾ ᱢᱮᱫ ᱨᱟᱹᱵᱩᱲ ᱚᱪᱚᱜ ᱠᱮᱜᱼᱟᱭ᱾ ᱛᱚ ᱱᱤᱛᱚᱜ ᱫᱚ ᱡᱟᱦᱟᱸ ᱫᱚ ᱦᱩᱭᱩᱜ ᱠᱟᱱᱟ, ᱩᱱᱤ ᱥᱤᱨᱟᱹᱡᱽ ᱨᱟᱡᱟ ᱚᱵᱚᱥᱛᱷᱟ, ᱢᱮᱱᱫᱚ ᱩᱱᱤᱭᱟᱜ ᱢᱮᱫ ᱪᱤᱠᱟᱹ ᱠᱟᱱᱟ, ᱢᱮᱫ ᱛᱮ ᱵᱟᱝ ᱮ ᱧᱮᱞ ᱴᱷᱤᱠ ᱫᱟᱲᱮᱭᱟᱠᱚ ᱠᱟᱱᱟ ᱚᱠᱚᱭ ᱦᱚᱸ᱾ ᱢᱮᱱᱫᱚ ᱟᱭᱟᱜ ᱠᱟᱹᱭ ᱨᱮᱱᱟᱜ ᱠᱩᱲᱟᱹᱭ ᱡᱟᱦᱟᱸ ᱠᱟᱱ ᱛᱟᱭᱟ, ᱚᱱᱟᱭ ᱵᱩᱡᱷᱟᱹᱣ ᱫᱟᱲᱮᱭᱟᱜ ᱠᱟᱱᱟ, ᱤᱧ ᱚᱠᱟ ᱞᱮᱠᱟᱱ ᱵᱟᱹᱲᱤᱡ ᱤᱧ ᱠᱟᱹᱢᱤ ᱟᱠᱟᱫ ᱛᱮ ᱱᱚᱝᱠᱟᱱ ᱚᱵᱚᱥᱛᱷᱟ ᱤᱧᱟᱹᱜ ᱦᱩᱭ ᱟᱠᱟᱱᱟ᱾ ᱛᱚ ᱢᱤᱫᱴᱟᱝ ᱥᱟᱠᱮᱛ ᱥᱮᱨᱮᱧ ᱢᱮᱱᱟᱜ ᱟᱠᱟᱫᱟ, ᱦᱮᱸ ᱥᱮ, ᱥᱟᱠᱮᱛ ᱢᱮᱱᱫᱚ ᱱᱚᱣᱟ ᱵᱚᱸᱜᱟ ᱵᱩᱨᱩ ᱠᱚᱣᱟᱜ ᱮᱱᱮᱡ ᱥᱮᱨᱮᱧ ᱫᱚ ᱚᱱᱟ ᱫᱚ ᱥᱟᱠᱮᱛ ᱵᱚᱱ ᱢᱮᱛᱟᱜ ᱠᱟᱱᱟ, ᱥᱮ ᱩᱱᱠᱩᱣᱟᱜ ᱚᱠᱟ ᱞᱮᱠᱟᱱ ᱥᱮᱨᱮᱧ ᱠᱟᱱᱟ, ᱦᱮᱸ, ᱚᱱᱟ ᱫᱚ ᱥᱟᱠᱮᱛ ᱢᱮᱱᱛᱮ ᱵᱚᱱ ᱵᱟᱰᱟᱭᱮᱫ ᱠᱟᱱᱟ᱾ ᱛᱚ ᱥᱟᱠᱮᱛ ᱥᱮᱨᱮᱧ ᱛᱟᱞᱟ ᱫᱚ ᱱᱚᱣᱟ ᱟᱠᱷᱲᱟ ᱱᱚᱰᱮ ᱜᱮ ᱢᱩᱪᱟᱹᱫ ᱟᱠᱟᱱᱟ᱾ ᱤᱱᱟᱹ ᱯᱚᱨᱮ ᱟᱠᱷᱲᱟ ᱱᱟᱢᱵᱟᱨ 77 ᱨᱮ ᱡᱟᱦᱟᱸ ᱢᱮᱱᱟᱜ ᱟᱠᱟᱫᱟ, ᱪᱮᱫ ᱮ ᱞᱟᱹᱭ ᱫᱟᱲᱮᱭᱟᱜ ᱠᱟᱱᱟ ᱥᱤᱨᱟᱹᱡᱽ, ᱦᱮᱸ, ᱥᱤᱨᱟᱹᱡᱽ ᱡᱤᱣᱤᱭᱮ ᱡᱤᱛᱭᱟᱹᱣᱟᱜᱼᱟ ᱩᱱ ᱡᱚᱠᱷᱚᱡ ᱢᱤᱦᱤᱨ᱾ ᱥᱤᱨᱟᱹᱡᱽ, ᱡᱮᱜᱮᱛ ᱟᱭᱳ ᱟᱢᱟᱜ ᱮᱦᱚᱵ ᱢᱩᱪᱟᱹᱫ ᱵᱟᱝ ᱛᱮᱵᱟᱜᱚᱜᱼᱟ᱾ ᱟᱹᱜᱤᱞ ᱥᱟᱠᱮᱛ ᱟᱹᱰᱤ ᱜᱮᱢ ᱦᱟᱦᱟᱲᱟᱜᱼᱟ ᱱᱚᱣᱟ ᱢᱚᱧᱪᱚᱯᱩᱨᱤ ᱛᱟᱞᱟᱨᱮ᱾ ᱵᱮᱨ ᱵᱮᱲᱟ ᱚᱠᱛᱚ ᱡᱟᱹᱱᱤ ᱥᱩᱠ ᱫᱩᱠ ᱮᱢ ᱮᱢᱟ ᱠᱚᱣᱟ᱾ ᱟᱹᱜᱤᱞ ᱥᱟᱠᱮᱛ ᱟᱢᱜᱮᱢ ᱥᱟᱥᱤᱛᱟ ᱱᱚᱣᱟ ᱢᱚᱧᱪᱚᱯᱩᱨᱤ, ᱚᱛ ᱢᱮᱞᱟᱱ ᱵᱮᱥᱟᱜ ᱮᱢ ᱫᱚᱦᱚᱭᱟ, ᱵᱟᱹᱲᱤᱡᱟᱜ ᱮᱢ ᱢᱩᱪᱟᱹᱫᱟ᱾ ᱟᱨ ᱪᱮᱫ ᱤᱧ ᱪᱤᱠᱟᱹᱭᱟ? ᱚᱠᱚᱭ ᱢᱮᱫ ᱟᱦᱟ ᱦᱚᱸ ᱵᱟᱝ ᱤᱧ ᱧᱮᱞ ᱧᱟᱢ ᱫᱟᱲᱮᱭᱟᱜ ᱠᱟᱱᱟ᱾ ᱵᱟᱝᱟ ᱵᱟᱝ, ᱱᱚᱣᱟ ᱪᱚᱪᱚᱞᱮᱛᱟ ᱞᱩᱸᱰᱟᱹ ᱦᱚᱲᱢᱚ ᱡᱤᱣᱤ ᱠᱚᱭᱰᱟ ᱧᱩᱛᱟᱹᱛ ᱢᱟᱹᱭᱞᱟᱹ ᱵᱟᱹᱲᱤᱡ ᱵᱟᱝ ᱤᱧ ᱫᱚᱦᱚᱭᱟ, ᱪᱟᱹᱠᱩᱭᱮᱱᱟᱭ ᱥᱤᱨᱟᱹᱡᱽ᱾ ᱦᱮᱸ ᱥᱮ, ᱱᱚᱰᱮ ᱫᱚ ᱟᱡ ᱡᱟᱦᱟᱸ ᱚᱵᱚᱥᱛᱷᱟ ᱦᱩᱭ ᱠᱟᱱ ᱛᱟᱭᱟ, ᱚᱱᱟ ᱫᱚ ᱦᱚᱲ ᱠᱚ ᱵᱟᱭ ᱴᱷᱟᱹᱣᱠᱟᱹ ᱫᱟᱲᱮᱭᱟᱠᱚ ᱠᱟᱱᱟ, ᱚᱱᱟ ᱞᱮᱠᱟᱛᱮ ᱟᱡ ᱟᱡ ᱛᱮᱜᱮ ᱪᱤᱠᱟᱹᱜ ᱠᱟᱱᱟᱭ, ᱟᱛᱛᱚᱦᱚᱛᱛᱟᱜ ᱠᱟᱱᱟᱭ, ᱢᱟᱥᱮ ᱜᱩᱡᱩᱜ ᱥᱟᱱᱟᱭᱮ ᱠᱟᱱᱟ, ᱱᱚᱣᱟ ᱠᱟᱲᱟᱝ ᱠᱟᱛᱮ ᱛᱟᱦᱮᱸ ᱫᱚ ᱵᱟᱝ ᱥᱟᱱᱟᱭᱮ ᱠᱟᱱᱟ᱾ ᱢᱤᱦᱤᱨ ᱦᱮᱡ ᱮᱱᱟᱭ, ᱫᱟᱫᱟ, ᱫᱟᱫᱟ, ᱪᱤᱠᱟᱹ ᱠᱮᱭᱟᱢ ᱥᱤᱨᱟᱹᱡᱽ? ᱚᱠᱚᱭ ᱵᱚᱠᱚᱧ ᱢᱤᱦᱤᱨ, ᱟᱞᱚᱢ ᱡᱚᱴᱮᱫᱤᱧᱟ᱾ ᱢᱤᱦᱤᱨ, ᱫᱟᱫᱟ, ᱫᱟᱫᱟ, ᱥᱤᱨᱟᱹᱡᱽ, ᱵᱚᱠᱚᱧ ᱢᱤᱦᱤᱨ, ᱱᱚᱣᱟ ᱦᱟᱹᱨᱭᱟᱹᱲ ᱢᱩᱞᱩᱠ ᱨᱮ ᱟᱢᱜᱮ ᱨᱟᱡᱽᱜᱟᱲ ᱨᱮ ᱫᱩᱲᱩᱵ ᱢᱮ ᱟᱨ ᱟᱢᱨᱤᱱ ᱜᱟᱶᱛᱟ ᱟᱠᱟᱱ ᱯᱮᱲᱟ ᱱᱮᱣᱛᱟ ᱠᱟᱛᱮᱫ ᱡᱟᱠ ᱡᱚᱢᱚᱠ ᱛᱮ ᱨᱟᱡᱽᱜᱩᱫᱤ ᱦᱟᱛᱟᱣ ᱢᱮ ᱟᱨ ᱟᱢᱨᱤᱱ ᱯᱚᱨᱡᱟ ᱵᱩᱜᱤ ᱨᱮ ᱫᱚᱦᱚ ᱠᱚᱢ ᱵᱟᱲᱮ ᱡᱟᱭᱡᱩᱜᱽ ᱞᱟᱹᱜᱤᱫ ᱟᱹᱥᱤᱥᱟᱢ ᱠᱟᱹᱱᱟᱹᱧ᱾ ᱛᱟᱯᱚᱨᱮ ᱥᱤᱨᱟᱹᱡᱽ ᱮ ᱜᱚᱡ ᱮᱱᱟ᱾ ᱢᱤᱦᱤᱨ, ᱫᱟᱫᱟ, ᱵᱟᱝ ᱟᱹᱫᱤᱧᱟᱢ, ᱜᱚᱜ ᱤᱫᱤ ᱠᱮᱫᱮᱭᱟᱭ᱾ ᱢᱮᱱᱫᱚ ᱵᱟᱹᱜᱤ ᱟᱹᱫᱤᱧᱟᱢ, ᱜᱚᱜ ᱤᱫᱤ ᱠᱮᱫᱮᱭᱟᱭ᱾ ᱟᱨ ᱥᱤᱨᱟᱹᱡᱽ ᱱᱚᱰᱮ ᱜᱮ ᱪᱤᱠᱟᱹᱭᱮᱱᱟᱭ, ᱜᱚᱡ ᱮᱱᱟᱭ᱾ ᱟᱨ ᱢᱤᱦᱤᱨ ᱟᱡ ᱵᱚᱠᱚᱧ ᱴᱷᱮᱱ ᱱᱚᱣᱟ ᱠᱟᱛᱷᱟᱭ ᱢᱮᱱ ᱦᱚᱴᱚ ᱠᱮᱫᱟ ᱡᱮ, ᱟᱢ ᱜᱮ ᱱᱚᱣᱟ ᱦᱟᱹᱨᱭᱟᱹᱲ ᱢᱩᱞᱩᱠ ᱨᱮ ᱪᱤᱠᱟᱹᱜ ᱢᱮ, ᱜᱚᱫᱤ ᱦᱟᱛᱟᱣ ᱢᱮ, ᱟᱢ ᱜᱮ ᱨᱟᱡᱟ ᱵᱮᱱᱟᱜ ᱢᱮ, ᱟᱢᱨᱮᱱ ᱯᱨᱚᱡᱟ ᱠᱚ ᱟᱛᱮᱫ ᱱᱚᱣᱟ ᱨᱟᱹᱥᱠᱟᱹ ᱨᱚᱢᱚᱡᱽ ᱢᱮ᱾ ᱦᱮᱸ, ᱛᱚ ᱤᱱᱟᱹ ᱯᱚᱨᱮ ᱟᱠᱷᱲᱟ ᱱᱟᱢᱵᱟᱨ ᱦᱩᱭᱩᱜ ᱠᱟᱱᱟ 78, ᱦᱮᱸ, ᱢᱟᱞᱟ ᱟᱨ ᱪᱟᱱᱫᱟᱱ ᱨᱟᱹᱥᱠᱟᱹ ᱫᱚᱨᱭᱟ ᱨᱮ ᱩᱱᱩᱢ ᱮᱱᱮᱡ ᱠᱟᱱᱟ ᱠᱤᱱ᱾ ᱛᱚ ᱡᱮᱦᱮᱛᱩ ᱱᱚᱰᱮ ᱵᱚᱱ ᱧᱮᱞ ᱠᱮᱫᱟ ᱡᱮ ᱪᱟᱸᱫᱟᱱ ᱟᱨ ᱢᱟᱞᱟ ᱠᱤᱱ ᱪᱤᱠᱟᱹ ᱧᱟᱯᱟᱢ ᱟᱠᱟᱱᱟ, ᱫᱚᱲᱦᱟ ᱠᱟᱨ ᱛᱮ ᱠᱤᱱ ᱟᱫ ᱞᱮᱱᱟ, ᱢᱮᱱᱫᱚ ᱢᱟᱞᱟ ᱜᱚᱢᱠᱮ ᱡᱟᱦᱟᱸᱭ ᱫᱷᱟᱹᱨᱛᱤ ᱨᱮ ᱛᱟᱦᱮᱸ ᱠᱟᱛᱮ ᱥᱩᱠ ᱵᱷᱩᱡᱟᱹᱜᱼᱟ, ᱡᱟᱦᱟᱸ ᱨᱮ ᱫᱟᱨᱮ ᱱᱟᱹᱲᱤ ᱫᱤᱱ ᱜᱮ ᱦᱟᱹᱨᱭᱟᱹᱲ ᱛᱟᱦᱮᱱᱟ, ᱡᱟᱦᱟᱸ ᱨᱮ ᱫᱷᱟᱹᱨᱛᱤ ᱨᱮᱱᱟᱜ ᱨᱟᱜ ᱟᱹᱲᱤᱥ ᱪᱮᱫ ᱦᱚᱸ ᱵᱟᱝ ᱥᱮᱴᱮᱨ ᱫᱟᱲᱮᱭᱟᱜᱼᱟ, ᱚᱸᱰᱮ ᱜᱮᱞᱟᱝ ᱥᱮᱴᱮᱨᱮᱱᱟ᱾ ᱪᱟᱸᱫᱟᱱ, ᱥᱟᱹᱨᱤᱜᱮ ᱟᱹᱜᱤᱞ ᱥᱟᱠᱮᱛ ᱚᱱᱚᱞᱤᱭᱟᱹ ᱪᱟᱸᱫᱳᱣᱟᱜ ᱡᱚᱱᱚᱢ ᱚᱬᱦᱮ ᱡᱟᱦᱟᱸᱭ ᱡᱟᱦᱟᱸᱭᱟᱜ ᱞᱚᱞᱟᱴ ᱥᱟᱠᱟᱢ ᱨᱮ ᱚᱞ ᱟᱠᱟᱫᱼᱟ, ᱚᱱᱟ ᱫᱚ ᱵᱩᱡᱷᱟᱹᱣ ᱟᱨ ᱵᱟᱛᱟᱣᱟᱜ ᱛᱮᱜᱮ ᱦᱩᱭᱩᱜᱼᱟ᱾ ᱢᱟᱞᱟ, ᱥᱟᱹᱨᱤᱜᱮ ᱧᱤᱫᱟᱹ ᱠᱩᱠᱢᱩ ᱡᱟᱹᱲᱤ ᱫᱟᱜ ᱛᱮ ᱢᱚᱱᱮ ᱡᱤᱣᱤ ᱞᱚᱦᱚᱫ ᱮᱜᱼᱟ, ᱡᱩᱨᱤ ᱜᱟᱛᱮᱭᱟᱜ ᱤᱠᱷᱟᱹᱱ ᱢᱚᱧᱪᱚᱯᱩᱨᱤ ᱫᱚ ᱵᱟᱝ ᱮ ᱞᱚᱦᱚᱫ ᱫᱟᱲᱮᱭᱟᱜᱼᱟ᱾ ᱛᱚ ᱱᱚᱰᱮ ᱢᱟᱞᱟ ᱟᱨ ᱪᱟᱸᱫᱟᱱᱟᱜ ᱡᱟᱦᱟᱸ ᱟᱹᱠᱤᱱ ᱢᱩᱫᱽᱨᱮ ᱩᱱᱫᱤᱱᱟᱜ ᱨᱚᱯᱚᱲ, ᱦᱮᱸ, ᱫᱩᱞᱟᱹᱲ ᱥᱟᱹᱜᱟᱹᱭ ᱨᱚᱯᱚᱲ ᱵᱟᱝ ᱦᱩᱭ ᱟᱠᱟᱱ ᱛᱟᱹᱠᱤᱱᱟ, ᱚᱱᱟᱜᱮ ᱱᱚᱰᱮ ᱟᱹᱠᱤᱱ ᱢᱚᱱ ᱠᱩᱥᱤ ᱠᱤᱱ ᱪᱤᱠᱟᱹᱜ ᱠᱟᱱᱟ, ᱨᱚᱯᱚᱲ ᱠᱟᱱᱟ᱾ ᱜᱟᱛᱮᱧ, ᱟᱢᱟᱜ ᱢᱚᱱᱮ ᱡᱤᱣᱤ ᱨᱮᱱᱟᱝ ᱱᱚᱝᱠᱟᱱ ᱠᱟᱹᱦᱤᱥ ᱛᱟᱹᱯᱤᱥ, ᱜᱩᱨᱞᱟᱹᱵ ᱟᱦᱞᱟ ᱛᱟᱨᱠᱚ ᱟᱢ ᱧᱟᱢ ᱟᱹᱧ ᱛᱟᱦᱮᱸ ᱠᱟᱱᱟ, ᱢᱮᱱᱠᱷᱟᱱ ᱟᱢ ᱥᱟᱶ ᱪᱤᱠᱟᱹᱧ ᱧᱟᱯᱟᱢᱟ, ᱪᱤᱠᱟᱹᱧ ᱨᱚᱯᱚᱲᱟ, ᱱᱚᱣᱟ ᱫᱚ ᱟᱹᱰᱤ ᱦᱟᱦᱟᱲᱟᱜ᱾ ᱢᱟᱞᱟ ᱞᱟᱹᱭᱫᱟ, ᱦᱟᱦᱟᱲᱟᱜ ᱨᱮᱱᱟᱜ ᱠᱟᱛᱷᱟ ᱫᱚ ᱵᱟᱝ ᱠᱟᱱᱟ, ᱟᱞᱟᱝᱟᱜ ᱡᱤᱣᱤ ᱥᱟᱹᱨᱤ ᱞᱮᱱᱠᱷᱟᱱ ᱜᱮ᱾ ᱪᱟᱸᱫᱟᱱ, ᱚᱱᱟ ᱫᱚ ᱥᱟᱹᱨᱤᱜᱮ ᱡᱤᱵᱚᱱ ᱨᱮ ᱫᱩᱠ ᱵᱟᱝᱠᱷᱟᱱ ᱨᱟᱹᱥᱠᱟᱹ ᱜᱮ ᱩᱠᱩᱨᱤᱡ᱾ ᱫᱩᱠ ᱛᱟᱦᱮᱸ ᱞᱮᱱ ᱮᱱᱟᱝ ᱜᱮ ᱥᱩᱠ ᱦᱚᱸᱢ ᱵᱩᱡᱷᱟᱹᱣ ᱛᱤᱭᱳᱜ ᱠᱮᱭᱟ᱾ ᱟᱹᱰᱤ ᱞᱟᱸᱜᱟ ᱟᱹᱲᱤᱥ ᱵᱩᱡᱷᱟᱹᱜ ᱠᱟᱱᱟ, ᱢᱟ ᱢᱤᱫᱴᱟᱝ ᱥᱮᱨᱮᱧ ᱢᱮ, ᱤᱧ ᱫᱚᱧ ᱛᱤᱨᱭᱳᱧ ᱚᱨᱚᱝᱟ᱾ ᱛᱚ ᱱᱚᱰᱮ ᱟᱹᱠᱤᱱ ᱠᱩᱥᱤ ᱨᱟᱹᱥᱠᱟᱹ, ᱥᱩᱠ ᱫᱩᱠ ᱨᱮᱱᱟᱜ ᱠᱟᱛᱷᱟ ᱠᱤᱱ ᱨᱚᱯᱚᱲ ᱡᱚᱱᱚᱜ ᱠᱟᱱᱟ ᱪᱟᱸᱫᱟᱱ ᱟᱨ ᱢᱟᱞᱟ᱾ ᱤᱱᱟᱹ ᱯᱚᱨᱮ ᱱᱚᱰᱮ ᱢᱤᱫᱴᱟᱝ ᱥᱮᱨᱮᱧᱮᱫ ᱠᱟᱱᱟᱭ ᱥᱚᱨᱦᱟᱭ ᱨᱟᱦᱟᱛᱮ, ᱱᱟᱢ ᱫᱚ ᱥᱤᱨᱤ ᱵᱷᱟᱹᱭ, ᱱᱤᱧ ᱠᱷᱟᱹᱛᱤᱨ ᱛᱮ ᱱᱟᱢ ᱫᱚ ᱥᱤᱨᱤ ᱵᱷᱟᱹᱭ ᱡᱤᱣᱤᱢ ᱵᱤᱪᱷᱚᱠᱟ᱾ ᱱᱚᱰᱮ ᱥᱮᱨᱮᱧ, ᱛᱟᱨᱯᱚᱨᱮ ᱤᱱᱟᱹ ᱚᱠᱛᱚ ᱨᱮᱜᱮ ᱢᱤᱦᱤᱨ ᱪᱤᱠᱟᱹᱜ ᱠᱟᱱᱟ, ᱱᱚᱰᱮ ᱦᱤᱡᱩᱜ ᱠᱟᱱᱟᱭ᱾ ᱢᱤᱦᱤᱨ ᱦᱮᱡ ᱮᱱᱟᱭ, ᱵᱟᱹᱵᱩ, ᱫᱮᱞᱟ ᱵᱚᱱ ᱡᱟᱱᱟᱢ ᱟᱹᱛᱩ ᱫᱤᱥᱚᱢ ᱨᱮᱱ ᱟᱭᱳ, ᱵᱟᱵᱟ, ᱵᱚᱭᱦᱟ, ᱢᱤᱥᱨᱟ, ᱯᱮᱲᱟ, ᱯᱟᱹᱦᱲᱟᱹ ᱟᱹᱵᱤᱱ ᱥᱟᱞᱟᱜ ᱧᱮᱯᱮᱞᱚᱜ ᱞᱟᱹᱜᱤᱫ ᱟᱹᱰᱤ ᱡᱟᱸᱠ ᱡᱚᱢᱚᱠ ᱠᱚ ᱥᱮᱴᱮᱨ ᱟᱠᱟᱱᱟ᱾ ᱪᱟᱸᱫᱟᱱ, ᱦᱳᱭ, ᱫᱮᱞᱟ ᱵᱚᱱ ᱜᱚᱢᱠᱮ ᱢᱤᱦᱤᱨ, ᱵᱟᱹᱲᱤᱡ ᱟᱠᱟᱱ ᱞᱟᱹᱣᱠᱟᱹ ᱫᱚ ᱟᱡ ᱟᱡ ᱛᱮᱜᱮ ᱩᱱᱩᱢᱚᱜᱼᱟ, ᱢᱮᱱᱠᱷᱟᱱ ᱡᱤᱭᱚᱱ ᱞᱟᱹᱣᱠᱟᱹ ᱫᱚ ᱞᱟᱹᱯᱠᱟᱹ ᱨᱤᱱᱤᱡ ᱞᱟᱹᱣᱲᱤᱭᱟᱹ ᱪᱮᱛᱟᱱ ᱨᱮ ᱢᱤᱫ ᱩᱱᱩᱢᱚᱜ ᱟᱨ ᱢᱤᱫ ᱟᱸᱜᱮᱱᱚᱜᱼᱟ᱾ ᱢᱤᱦᱤᱨ ᱦᱳᱭ ᱫᱮᱞᱟᱵᱚᱱ᱾ ᱟᱫᱚ ᱩᱱᱠᱩ ᱠᱚ ᱪᱟᱞᱟᱣ ᱮᱱᱟ᱾ ᱤᱱᱟᱹ ᱯᱚᱨᱮ ᱡᱟᱦᱟᱸ ᱫᱚ ᱛᱟᱨᱯᱚᱨᱮ ᱟᱠᱷᱲᱟ ᱢᱮᱱᱟᱜ ᱟᱠᱟᱫᱟ᱾ ᱱᱚᱣᱟ ᱟᱠᱷᱲᱟ ᱨᱮ ᱪᱮᱫ ᱮ ᱢᱮᱱᱮᱫ ᱠᱟᱱᱟᱭ? ᱱᱟᱜᱟ ᱫᱤᱥᱚᱢ ᱟᱠᱷᱲᱟ ᱨᱮ ᱥᱤᱸᱜᱮ ᱢᱟᱹᱡᱷᱤ, ᱢᱟᱱ ᱯᱟᱨᱜᱟᱱᱟ, ᱱᱟᱜᱟ ᱢᱟᱹᱡᱷᱤ ᱢᱤᱦᱤᱨ ᱫᱚ ᱢᱟᱞᱟ ᱪᱟᱸᱫᱟᱱ ᱟᱹᱜᱩ ᱠᱤᱱᱟᱭ᱾ ᱱᱟᱜᱟ ᱢᱟᱹᱡᱷᱤ ᱯᱟᱨᱜᱟᱱᱟ, ᱛᱮᱦᱮᱧ ᱟᱹᱵᱤᱱ ᱞᱮᱠᱟᱱ ᱜᱮᱭᱟᱱ ᱫᱷᱮᱭᱟᱱ ᱢᱟᱹᱦᱤᱱ ᱜᱟᱹᱦᱤᱱ ᱟᱹᱞᱤᱧᱟᱜ ᱱᱚᱣᱟ ᱟᱹᱛᱩ ᱫᱤᱥᱚᱢ ᱞᱮᱵᱮᱫ ᱠᱟᱛᱮᱫ ᱛᱮᱵᱤᱱ ᱟᱹᱰᱤᱞᱤᱧ ᱠᱩᱥᱤ ᱨᱟᱹᱥᱠᱟᱹᱭᱮᱱᱟ᱾ ᱟᱥᱚᱜ ᱠᱟᱱᱟᱞᱤᱧ ᱟᱹᱞᱤᱧᱟᱜ ᱫᱩᱠ ᱠᱚᱭᱲᱟ ᱧᱩᱛᱟᱹᱛ ᱢᱟᱹᱭᱞᱟᱹ ᱡᱟᱭᱡᱩᱜᱽ ᱞᱟᱹᱜᱤᱫ ᱵᱤᱱ ᱞᱟᱲᱟ ᱫᱩᱜᱟ᱾ ᱯᱟᱨᱜᱟᱱᱟ, ᱟᱹᱵᱤᱱᱟᱜ ᱵᱷᱤᱛᱟᱹᱨ ᱵᱟᱦᱤᱨ ᱥᱟᱨᱜᱮ ᱥᱟᱹᱜᱩᱱ ᱠᱚᱜ ᱢᱟ ᱡᱟᱭᱡᱩᱜᱽ ᱞᱟᱹᱜᱤᱫ᱾ ᱢᱤᱦᱤᱨ ᱢᱟᱞᱟ ᱪᱟᱸᱫᱟᱱ ᱟᱹᱜᱩ ᱠᱤᱱᱟᱭ᱾ ᱡᱚᱦᱟᱨ ᱢᱟᱹᱡᱷᱤ ᱯᱟᱨᱜᱟᱱᱟ, ᱤᱧ ᱟᱹᱵᱤᱱᱟᱜ ᱨᱟᱹᱯᱩᱫ ᱞᱟᱹᱣᱠᱟᱹ ᱨᱤᱱᱤᱡ ᱞᱟᱹᱣᱲᱤᱭᱟᱹ ᱛᱟᱦᱮᱸ ᱠᱟᱛᱮᱫ ᱚᱜᱚᱢ ᱫᱚᱨᱭᱟ ᱫᱟᱜ ᱯᱟᱨᱚᱢ ᱟᱹᱜᱩ ᱞᱟᱹᱜᱤᱫ ᱫᱷᱟᱹᱨᱛᱤᱧ ᱛᱟᱦᱮᱸ ᱠᱟᱱᱟ, ᱫᱷᱟᱹᱨᱛᱤ ᱤᱧ ᱯᱩᱨᱟᱹᱜ ᱠᱟᱜ ᱠᱟᱱᱟ᱾ ᱦᱮᱸᱥᱮ? ᱛᱚ ᱢᱤᱦᱤᱨ ᱱᱚᱰᱮ ᱢᱮᱱ ᱠᱮᱜᱼᱟᱭ ᱯᱟᱨᱜᱟᱱᱟ ᱥᱟᱢᱟᱝ ᱨᱮ᱾ ᱛᱟᱨᱯᱚᱨᱮ ᱯᱟᱨᱜᱟᱱᱟ ᱪᱮᱫ ᱮ ᱢᱮᱱᱮᱫ ᱠᱟᱱᱟ? ᱯᱟᱨᱜᱟᱱᱟ ᱢᱮᱱᱮᱫ ᱠᱟᱱᱟ ᱡᱮ, ᱯᱟᱨᱜᱟᱱᱟ ᱥᱤᱸᱜᱮ ᱢᱟᱹᱡᱷᱤ, ᱛᱮᱦᱮᱧ ᱱᱩᱭ ᱵᱟᱹᱵᱩ ᱜᱤᱫᱽᱨᱟᱹᱣᱟᱜ ᱫᱤᱥᱟᱹ ᱵᱷᱚᱨᱥᱟ ᱠᱟᱹᱢᱤ ᱧᱮᱞᱛᱮ ᱟᱹᱰᱤᱜᱤᱧ ᱠᱩᱥᱤ ᱨᱟᱹᱥᱠᱟᱹᱭᱮᱱᱟ᱾ ᱱᱩᱭ ᱵᱟᱹᱵᱩ ᱜᱤᱫᱽᱨᱟᱹ ᱨᱟᱹᱯᱩᱫ ᱞᱟᱹᱣᱠᱟᱹ ᱨᱤᱱᱤᱡ ᱞᱟᱹᱣᱲᱤᱭᱟᱹ ᱛᱟᱦᱮᱸ ᱠᱟᱛᱮ ᱞᱤᱴᱟᱹᱣᱟᱜ ᱯᱟᱹᱛᱱᱤ ᱯᱟᱛᱟᱞ ᱵᱟᱹᱲᱤᱛᱮ ᱦᱮᱞᱠᱟᱵ ᱦᱮᱞᱠᱟᱵ ᱛᱮ ᱦᱮᱞᱠᱟᱵ ᱯᱟᱨᱚᱢ ᱦᱮᱡ ᱮᱱᱟᱭ᱾ ᱚᱱᱟᱨᱮ ᱟᱹᱰᱤ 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 ᱞᱤᱧ ᱥᱟᱨᱦᱟᱣᱮ ᱠᱟᱱᱟ᱾ ᱵᱤᱴᱤ ᱢᱟᱹᱭ ᱢᱟᱞᱟ, ᱟᱢᱟᱜ ᱟᱭ ᱩᱢᱟᱹᱱ ᱦᱩᱫᱤᱥ ᱫᱤᱞ ᱛᱮᱢ ᱥᱟᱵ ᱩᱨᱤᱡ ᱟᱠᱟᱫ ᱨᱟᱹᱥᱠᱟᱹ ᱨᱮᱭᱟᱜ ᱡᱩᱜᱽ ᱞᱟᱹᱣᱠᱟᱹ ᱥᱤᱵᱤᱞ ᱫᱩᱞᱟᱹᱲ ᱰᱷᱟᱹᱨᱣᱟᱹᱜ ᱛᱮ ᱫᱟᱯᱟᱞ ᱮᱥᱮᱫ ᱮᱢ ᱟᱢᱤᱡ ᱡᱩᱨᱤ ᱜᱟᱛᱮ᱾ ᱟᱥᱤᱥ ᱟᱹᱵᱤᱱ ᱠᱟᱹᱱᱟᱹᱧ, ᱟᱹᱵᱤᱱᱟᱜ ᱥᱟᱱᱟ ᱯᱮᱨᱮᱡ ᱟᱸᱥ ᱢᱮᱴᱟᱜᱼᱟ᱾ ᱢᱤᱦᱤᱨ ᱯᱟᱨᱜᱟᱱᱟ ᱟᱫᱷᱟᱨ ᱛᱟᱭᱚᱢ ᱯᱩᱥ ᱪᱟᱸᱫᱚ ᱢᱩᱞᱩᱜ ᱯᱚᱦᱚᱨᱮ ᱚᱠᱛᱚ ᱨᱮᱜᱮ ᱫᱩᱞᱟᱹᱲ ᱨᱮᱦᱮᱫ ᱮ ᱟᱹᱛᱤᱧᱟ ᱥᱟᱶ ᱟᱨ ᱥᱟᱶᱛᱟ ᱟᱦᱟᱨᱮ ᱞᱟᱴᱷᱟᱣᱟᱠᱟᱱ ᱚᱞᱦᱟᱛ ᱦᱚᱸ ᱡᱚᱛᱚ ᱚᱪᱚᱜᱚᱜ ᱜᱮᱭᱟᱭ᱾ ᱤᱱᱟᱹ ᱯᱚᱨᱮ ᱡᱟᱦᱟᱸ ᱫᱚ, ᱤᱱᱟᱹ ᱯᱚᱨᱮ ᱪᱮᱫ ᱢᱮᱱᱮᱫ ᱠᱟᱱᱟ ᱯᱟᱨᱜᱟᱱᱟ? ᱥᱤᱸᱜᱮ ᱢᱟᱹᱡᱷᱤ, ᱟᱹᱵᱤᱱ ᱴᱷᱮᱱ ᱞᱤᱧ ᱱᱮᱦᱚᱨ ᱟᱨᱫᱟᱥᱮᱜᱼᱟ, ᱟᱹᱵᱤᱱᱟᱜ ᱫᱷᱚᱱ ᱠᱩᱥᱤ ᱢᱚᱱᱮᱛᱮ ᱟᱡᱟᱭ ᱡᱩᱜᱽ ᱞᱟᱹᱜᱤᱫ ᱦᱟᱹᱴᱤᱧ ᱟᱹᱞᱤᱧ ᱵᱤᱱ᱾ ᱥᱤᱸᱜᱮ ᱢᱟᱹᱡᱷᱤ ᱯᱟᱨᱜᱟᱱᱟ ᱱᱚᱣᱟ ᱢᱟᱭᱟᱝ ᱵᱚᱦᱚᱨ ᱠᱟᱛᱮ ᱩᱢ ᱟᱠᱟᱱ ᱦᱮᱸᱫᱮ ᱚᱱᱛᱚᱨ ᱢᱚᱱᱮ ᱢᱟᱹᱭᱞᱟᱹ ᱡᱩᱜᱽ ᱡᱩᱜᱽ ᱞᱟᱹᱜᱤᱫ ᱥᱩᱛᱢᱩᱞ ᱨᱤᱱ ᱥᱟᱱᱛᱟᱞᱟᱜ ᱞᱤᱧ ᱦᱟᱞᱟ ᱟᱹᱵᱤᱱ ᱠᱟᱱᱟ᱾ ᱱᱮ ᱛᱟᱹᱵᱤᱱ ᱟᱹᱵᱤᱱᱟᱜ ᱫᱷᱚᱱ ᱟᱹᱵᱤᱱ ᱜᱮᱞᱤᱧ ᱥᱳᱯᱨᱳᱫ ᱟᱫ ᱵᱤᱱᱟ᱾ ᱜᱚᱰ ᱡᱚᱦᱟᱨ, ᱵᱟᱞᱟᱭᱟ ᱡᱚᱦᱟᱨ᱾ ᱮᱱᱮᱡ ᱥᱮᱨᱮᱧ ᱱᱚᱰᱮ ᱢᱤᱫᱴᱟᱝ ᱱᱚᱰᱮ ᱥᱮᱨᱮᱧ ᱧᱮᱞᱚᱜ ᱠᱟᱱᱟ᱾ ᱛᱚ ᱱᱚᱣᱟ ᱥᱮᱨᱮᱧ ᱛᱟᱞᱟ ᱛᱮᱜᱮ ᱯᱚᱨᱚᱵᱚᱨᱛᱤ ᱡᱟᱦᱟᱸ ᱫᱚ ᱢᱩᱪᱟᱹᱫ ᱟᱠᱷᱲᱟ ᱨᱮᱦᱚᱸ ᱢᱩᱪᱟᱹᱫ ᱢᱤᱫᱴᱟᱝ ᱮᱱᱮᱡ ᱢᱮᱱᱟᱜ ᱟᱠᱟᱫᱟ᱾ ᱱᱚᱣᱟ ᱜᱮ ᱦᱩᱭᱩᱜ ᱠᱟᱱᱟ ᱢᱩᱪᱟᱹᱫ ᱟᱠᱷᱲᱟ ᱟᱹᱨᱥᱤ ᱮᱱᱮᱡ ᱥᱮᱨᱮᱧ ᱛᱟᱞᱟᱛᱮ ᱱᱚᱰᱮ ᱱᱚᱣᱟ ᱡᱩᱨᱤ ᱠᱟᱹᱛᱤᱭᱟᱹ ᱜᱟᱭᱟᱱ ᱡᱟᱦᱟᱸ ᱫᱚ ᱱᱚᱰᱮ ᱜᱮ ᱢᱩᱪᱟᱹᱫᱚᱜ ᱠᱟᱱᱟ᱾ ᱦᱮᱸ, ᱢᱩᱪᱟᱹᱫᱚᱜ ᱠᱟᱱᱟ᱾ ᱟᱨ ᱱᱚᱰᱮ ᱪᱮᱫ ᱡᱮ ᱱᱤᱭᱟᱹ ᱢᱟᱲᱟᱝ ᱨᱮ ᱪᱟᱸᱫᱟᱱ ᱟᱨ ᱢᱟᱞᱟᱣᱟᱜ ᱫᱚᱦᱲᱟ ᱠᱟᱛᱮ ᱧᱟᱯᱟᱢ ᱮᱱᱟ ᱠᱤᱱ, ᱩᱱᱠᱤᱱᱟᱜ ᱡᱟᱦᱟᱸ ᱵᱤᱪᱷᱳᱠ ᱡᱤᱭᱚᱱ ᱢᱤᱫᱴᱟᱝ ᱛᱟᱞᱟ ᱴᱟᱺᱰᱤ ᱨᱮᱠᱤᱱ ᱦᱟᱵᱟᱠ ᱰᱟᱵᱟᱜᱚᱜ ᱠᱟᱱ ᱛᱟᱦᱮᱸ, ᱩᱱᱠᱤᱱᱟᱜ ᱢᱤᱞᱚᱱ ᱦᱩᱭᱮᱱᱟ᱾ ᱤᱱᱟᱹ ᱯᱚᱨᱮ ᱥᱤᱨᱟᱹᱡᱽ ᱨᱟᱡᱟ ᱢᱮᱱᱫᱚ ᱫᱟᱹᱱᱢᱤ ᱨᱟᱡᱟ ᱠᱚ ᱡᱟᱦᱟᱸᱭ ᱠᱚ ᱛᱟᱦᱮᱸ ᱠᱟᱱᱟ, ᱩᱱᱠᱩ ᱨᱮᱱ ᱥᱮᱱᱟᱯᱚᱛᱤ, ᱦᱮᱸ, ᱩᱱᱠᱩ ᱨᱮᱱ ᱟᱨ ᱢᱩᱪᱟᱹᱫ ᱨᱮ ᱥᱤᱨᱟᱹᱡᱽ ᱨᱟᱡᱟ ᱦᱚᱸ ᱟᱡᱛᱮ ᱟᱭᱟᱜ ᱡᱟᱦᱟᱸ ᱠᱟᱹᱭ ᱨᱮᱱᱟᱜ ᱠᱩᱲᱟᱹᱭ ᱚᱱᱟᱭ ᱧᱟᱢ ᱠᱮᱫᱟ᱾ ᱟᱨ ᱚᱱᱟ ᱞᱮᱠᱟᱛᱮ ᱱᱚᱣᱟ ᱫᱷᱟᱹᱨᱛᱤ ᱯᱩᱨᱤ ᱠᱷᱚᱱ ᱟᱡ ᱟᱡ ᱛᱮᱜᱮ ᱟᱡ ᱜᱮ ᱪᱤᱠᱟᱹᱭᱮᱱᱟ, ᱟᱛᱛᱚᱦᱚᱛᱛᱟ ᱠᱟᱛᱮ ᱜᱚᱡ ᱮᱱᱟ᱾ ᱟᱨ ᱱᱚᱣᱟ ᱫᱷᱩᱲᱤ ᱫᱷᱟᱹᱨᱛᱤ ᱠᱷᱚᱱ ᱵᱟᱹᱜᱤ ᱠᱟᱛᱮ, ᱢᱮᱱᱫᱚ ᱡᱟᱦᱟᱸ ᱟᱭᱟᱜ ᱠᱟᱹᱢᱤ ᱨᱮᱱᱟᱜ ᱠᱩᱲᱟᱹᱭ ᱚᱱᱟᱭ ᱧᱟᱢ ᱠᱮᱫᱟ, ᱢᱮᱱᱠᱷᱟᱱ ᱟᱨ ᱟᱭᱟᱜ ᱡᱟᱦᱟᱸ ᱵᱟᱹᱲᱤᱡ ᱠᱟᱹᱢᱤ ᱨᱮᱱᱟᱜ ᱠᱟᱹᱢᱤᱛᱮ ᱫᱤᱥᱚᱢ ᱦᱚᱲ ᱥᱟᱢᱟᱝ ᱨᱮ ᱥᱮ ᱟᱡ ᱵᱚᱠᱚᱧ ᱢᱤᱦᱤᱨ ᱴᱷᱮᱱ ᱦᱚᱸ ᱠᱤᱱᱛᱩ ᱟᱭᱟᱜ ᱢᱮᱫᱦᱟ ᱵᱟᱭ ᱩᱫᱩᱜ ᱫᱟᱲᱮᱭᱟᱜ ᱠᱟᱱ ᱠᱷᱟᱹᱛᱤᱨ ᱛᱮ ᱞᱟᱡᱟᱜ ᱛᱮ ᱟᱡ ᱟᱡ ᱛᱮᱜᱮ ᱱᱚᱣᱟ ᱫᱤᱥᱚᱢ ᱠᱷᱚᱱ ᱦᱟᱱᱟ ᱯᱩᱨᱤ ᱛᱮᱭ ᱪᱟᱞᱟᱣ ᱮᱱᱟᱭ᱾ ᱛᱚ ᱱᱚᱣᱟ ᱞᱮᱠᱟᱛᱮ ᱡᱟᱦᱟᱸ ᱢᱟᱱ ᱫᱤᱥᱚᱢ, ᱱᱟᱜᱟ ᱫᱤᱥᱚᱢ, ᱦᱮᱸ, ᱟᱨ ᱵᱤᱨ ᱫᱤᱥᱚᱢ ᱨᱮᱱ ᱥᱤᱸᱜᱮ ᱫᱤᱥᱚᱢ ᱢᱟᱹᱡᱷᱤ ᱠᱚ ᱥᱟᱱᱟᱢ ᱠᱚ ᱢᱩᱪᱟᱹᱫ ᱨᱮᱠᱚ ᱫᱩᱲᱩᱵ ᱧᱟᱯᱟᱢ ᱮᱱᱟ ᱢᱤᱦᱤᱨ ᱥᱟᱶ ᱟᱨ ᱟᱠᱚ ᱟᱠᱚᱣᱟᱜ ᱡᱟᱦᱟᱸ ᱫᱤᱥᱚᱢ ᱥᱮ ᱟᱹᱛᱩ ᱫᱤᱥᱚᱢ ᱨᱮ ᱪᱤᱠᱟᱹᱭᱮᱱᱟ ᱠᱚ, ᱱᱟᱭᱛᱮ ᱱᱟᱯᱟᱭ ᱛᱮ ᱛᱟᱦᱮᱸ ᱨᱮᱱᱟᱜ ᱠᱤᱨᱭᱟᱹ ᱠᱚ ᱦᱟᱛᱟᱣ ᱠᱮᱫᱟ᱾ ᱟᱨ ᱚᱱᱟ ᱞᱮᱠᱟᱛᱮ ᱱᱚᱣᱟ ᱜᱟᱭᱟᱱ ᱦᱚᱸ ᱱᱚᱰᱮ ᱜᱮ ᱢᱩᱪᱟᱹᱫ ᱮᱱᱟ᱾ ᱦᱮᱸᱥᱮ? ᱛᱟᱦᱚᱞᱮ ᱱᱤᱭᱟᱹ ᱯᱚᱨᱚᱵᱚᱨᱛᱤ ᱠᱷᱮᱛᱨᱮ ᱱᱚᱣᱟ ᱡᱟᱦᱟᱸ ᱜᱟᱭᱟᱱ ᱠᱷᱚᱱᱟᱜ ᱡᱟᱦᱟᱸ ᱞᱮᱠᱟᱱᱟᱜ ᱠᱩᱠᱞᱤ, MCQ type ᱦᱳᱭ ᱥᱮ ᱞᱟᱭᱤᱱ ᱛᱩᱞᱟᱹ ᱠᱩᱠᱞᱤ ᱦᱩᱭᱩᱜ ᱥᱮ ᱞᱚᱝ ᱠᱚᱥᱪᱮᱱ ᱮᱱᱥᱟᱨ ᱦᱩᱭᱩᱜ, ᱛᱚ ᱚᱱᱟ ᱠᱚ ᱯᱚᱨᱚᱵᱚᱨᱛᱤ ᱠᱷᱮᱛᱨᱮ ᱜᱟᱞᱢᱟᱨᱟᱜᱼᱟ᱾ ᱢᱟ ᱮᱱᱠᱷᱟᱱ ᱱᱚᱰᱮ ᱜᱮ ᱛᱮᱦᱮᱧᱟᱜ, ᱱᱤᱛᱚᱜ ᱞᱮᱠᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾